ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱞᱩᱠᱟᱥ ᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱢᱤᱫ ᱫᱤᱱ ᱡᱤᱥᱩ ᱫᱚ ᱡᱮᱱᱮᱥᱟᱨᱮᱛ ᱫᱟᱹᱨᱭᱟᱹ ᱟᱲᱮ ᱨᱮᱭ ᱛᱤᱸᱜᱩ ᱟᱠᱟᱱ ᱛᱟᱦᱮᱸ ᱠᱟᱱᱟ ᱟᱨ ᱜᱟᱫᱮᱞ ᱦᱚᱲ ᱠᱚᱫᱚ ᱩᱱᱤ ᱨᱤᱰᱟᱹᱫᱮ ᱛᱩᱞᱩᱡ ᱤᱥᱚᱨᱟᱜ ᱠᱟᱛᱷᱟ ᱠᱚ ᱟᱸᱡᱚᱢᱮᱫ ᱠᱟᱱ ᱛᱟᱦᱮᱸ ᱠᱟᱱᱟ᱾ ᱩᱱᱤ ᱫᱚ ᱫᱟᱹᱨᱭᱟᱹ ᱟᱲᱮ ᱨᱮᱭ ᱛᱤᱸᱜᱩ ᱟᱠᱟᱱ ᱵᱟᱨᱭᱟ ᱞᱟᱹᱣᱠᱟᱹᱭ ᱧᱮᱞ ᱧᱟᱢ ᱠᱮᱫᱟ᱾ ᱠᱮᱣᱴᱟ ᱠᱚᱫᱚ ᱯᱷᱮᱰ ᱠᱟᱛᱮ ᱟᱠᱚᱣᱟᱜ ᱡᱟᱞ ᱠᱚ ᱟᱹᱨᱩᱵ ᱠᱟᱱ ᱛᱟᱦᱮᱸ ᱠᱟᱱᱟ᱾ ᱟᱫᱚ ᱢᱤᱫᱴᱮᱱ ᱞᱟᱹᱣᱠᱟᱹ ᱨᱮ ᱫᱮᱡ ᱠᱟᱛᱮ, ᱚᱱᱮ ᱚᱠᱟᱴᱟᱜ ᱫᱚ ᱥᱟᱭᱢᱚᱱᱟᱜ ᱛᱟᱦᱮᱸ ᱠᱟᱱ, ᱚᱱᱟ ᱫᱚ ᱩᱱᱤ ᱟᱲᱮ ᱥᱮᱡ ᱯᱷᱟᱨᱟᱠ ᱧᱚᱜ ᱞᱟᱹᱜᱤᱫ ᱮ ᱢᱮᱛᱟᱫᱮᱭᱟ ᱟᱨ ᱩᱱᱤ ᱫᱚ ᱞᱟᱹᱣᱠᱟᱹ ᱨᱮ ᱫᱩᱲᱩᱵ ᱠᱟᱛᱮ ᱜᱟᱫᱮᱞ ᱦᱚᱲ ᱠᱚᱭ ᱞᱟᱹᱭ ᱪᱮᱫ ᱟᱫ ᱠᱚᱣᱟ᱾ ᱩᱱᱤ ᱫᱚ ᱜᱟᱞᱢᱟᱨᱟᱣ ᱠᱚᱭ ᱛᱷᱤᱨᱮᱱ ᱠᱷᱟᱱ ᱥᱟᱭᱢᱚᱱᱮ ᱢᱮᱛᱟᱫᱮᱭᱟ, "ᱞᱟᱹᱣᱠᱟᱹ ᱫᱚ ᱠᱷᱟᱹᱱᱫᱽᱨᱤᱧ ᱫᱟᱜ ᱥᱮᱡ ᱤᱫᱤ ᱠᱟᱛᱮ ᱦᱟᱹᱠᱩ ᱡᱷᱟᱹᱞᱤ ᱠᱚ ᱞᱟᱹᱜᱤᱫ ᱡᱟᱞ ᱪᱟᱰᱩᱭ ᱛᱟᱯᱮ᱾" ᱥᱟᱭᱢᱚᱱᱮ ᱨᱚᱲ ᱨᱩᱣᱟᱹᱲ ᱠᱮᱫᱟ, "ᱮ ᱜᱩᱨᱩ, ᱜᱚᱴᱟ ᱧᱤᱫᱟᱹ ᱞᱮ ᱠᱷᱟᱴᱟᱣ ᱮᱱᱟ ᱟᱨ ᱪᱤᱞᱤ ᱦᱚᱸ ᱵᱟᱞᱮ ᱥᱟᱵ ᱧᱟᱢ ᱞᱮᱫ ᱠᱚᱣᱟ᱾ ᱮᱱᱦᱚᱸ ᱟᱢᱮᱢ ᱢᱮᱱᱮᱫ ᱛᱮ ᱤᱧ ᱫᱚ ᱡᱟᱞ ᱤᱧ ᱪᱟᱰᱩᱭᱟ᱾" ᱟᱫᱚ ᱠᱚ ᱚᱱᱠᱟ ᱠᱮᱫ ᱠᱷᱟᱱ ᱱᱩᱱᱟᱹᱜ ᱰᱷᱮᱨ ᱦᱟᱹᱠᱩ ᱠᱚ ᱡᱷᱟᱹᱞᱤ ᱠᱮᱫ ᱠᱚᱣᱟ, ᱢᱮᱛᱟᱜ ᱢᱮ ᱡᱷᱟᱹᱞᱤ ᱫᱚ ᱚᱲᱮᱡᱚᱜ ᱠᱟᱱ ᱛᱟᱦᱮᱸ ᱠᱟᱱᱟ᱾ ᱚᱱᱟᱛᱮ ᱮᱴᱟᱜ ᱞᱟᱹᱣᱠᱟᱹ ᱨᱮᱠᱚ ᱛᱟᱦᱮᱸ ᱠᱟᱱ ᱥᱚᱸᱜᱮ ᱛᱮᱱ ᱠᱚ ᱠᱚ ᱜᱟᱹᱫᱩᱡ ᱟᱫ ᱠᱚᱣᱟ, ᱡᱮᱢᱚᱱ ᱦᱮᱡ ᱠᱟᱛᱮ ᱠᱚ ᱜᱚᱲᱚ ᱟᱠᱚ᱾ ᱩᱱᱠᱩ ᱫᱚᱠᱚ ᱦᱮᱡ ᱮᱱᱟ ᱟᱨ ᱵᱟᱱᱟᱨ ᱞᱟᱹᱣᱠᱟᱹ ᱱᱩᱱᱟᱹᱜ ᱦᱟᱹᱵᱤᱡ ᱠᱚ ᱫᱚᱦᱚ ᱯᱮᱨᱮᱡ ᱠᱮᱫᱟ ᱡᱮ ᱚᱱᱟᱠᱤᱱ ᱫᱚ ᱩᱱᱩᱢᱚᱜ ᱞᱟᱹᱜᱤᱫᱚᱜ ᱠᱟᱱ ᱛᱟᱦᱮᱸ ᱠᱟᱱᱟ᱾ ᱥᱟᱭᱢᱚᱱ ᱯᱟᱛᱨᱟᱥ ᱫᱚ ᱱᱚᱣᱟ ᱧᱮᱞ ᱠᱟᱛᱮ ᱡᱤᱥᱩᱣᱟᱜ ᱡᱟᱸᱜᱟ ᱨᱮᱭ ᱜᱤᱰᱤᱭᱮᱱᱟ ᱟᱨᱮ ᱢᱮᱱ ᱠᱮᱫᱟ, "ᱮ ᱯᱨᱚᱵᱷᱩ, ᱤᱧ ᱴᱷᱮᱱ ᱠᱷᱚᱱ ᱚᱪᱚᱜᱚᱜ ᱢᱮ, ᱮᱱᱛᱮ ᱤᱧ ᱫᱚ ᱠᱟᱹᱭ ᱦᱚᱲ ᱠᱟᱹᱱᱟᱹᱧ᱾" ᱮᱱᱛᱮ ᱩᱱᱤ ᱟᱨ ᱩᱱᱤ ᱨᱮᱱ ᱥᱚᱸᱜᱮᱛᱮᱱ ᱠᱚ ᱫᱚ ᱱᱩᱱᱟᱹᱜ ᱰᱷᱮᱨ ᱦᱟᱹᱠᱩ ᱠᱚ ᱥᱟᱵ ᱠᱮᱫ ᱠᱚᱛᱮ ᱠᱚ ᱛᱷᱟᱨ ᱵᱟᱥᱟᱣ ᱮᱱᱟ᱾ ᱚᱱᱠᱟ ᱜᱮ ᱡᱮᱵᱮᱫᱮ ᱨᱮᱱ ᱦᱚᱯᱚᱱ ᱡᱟᱠᱚᱵ ᱟᱨ ᱡᱚᱦᱚᱱ ᱛᱟᱹᱠᱤᱱ ᱦᱚᱸᱠᱤᱱ ᱛᱷᱟᱨ ᱵᱟᱥᱟᱣ ᱮᱱᱟ, ᱚᱱᱮ ᱚᱠᱚᱭ ᱠᱤᱱ ᱫᱚ ᱥᱤᱢᱚᱱ ᱨᱮᱱ ᱥᱟᱡᱟᱫᱟᱨ ᱠᱤᱱ ᱛᱟᱦᱮᱸ ᱠᱟᱱ᱾ ᱤᱱᱟᱹ ᱠᱟᱛᱮ ᱡᱤᱥᱩ ᱫᱚ ᱥᱟᱭᱢᱚᱱᱮ ᱢᱮᱛᱟᱫᱮᱭᱟ, "ᱟᱞᱚᱢ ᱵᱚᱛᱚᱨᱚᱜᱼᱟ, ᱱᱤᱛ ᱠᱷᱚᱱ ᱟᱢ ᱫᱚ ᱦᱚᱲ ᱥᱟᱥᱟᱵᱤᱡ ᱤᱧ ᱦᱩᱭ ᱚᱪᱚ ᱢᱮᱭᱟ᱾" ᱟᱫᱚ ᱩᱱᱠᱩ ᱫᱚ ᱵᱟᱱᱟᱨ ᱞᱟᱹᱣᱠᱟᱹ ᱟᱲᱮ ᱛᱮᱠᱚ ᱟᱹᱜᱩ ᱨᱩᱣᱟᱹᱲ ᱠᱮᱫᱟ ᱟᱨ ᱥᱟᱱᱟᱢᱟᱜ ᱠᱚ ᱵᱟᱹᱜᱤᱭᱟᱫᱟ ᱟᱨ ᱩᱱᱤ ᱠᱚ ᱯᱟᱸᱡᱟ ᱠᱮᱫᱮᱭᱟ᱾ ᱱᱚᱣᱟ ᱜᱮ ᱟᱵᱚ ᱞᱟᱹᱜᱤᱫ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚᱭ ᱡᱮ ᱛᱤᱦᱤᱧ ᱟᱵᱚ ᱵᱚᱱ ᱟᱸᱡᱚᱢ ᱠᱮᱫ ᱵᱚᱞᱮ ᱡᱤᱥᱩᱣᱟᱜ ᱜᱟᱞᱢᱟᱨᱟᱣ ᱱᱚᱣᱟ ᱵᱟᱭᱵᱮᱞ ᱠᱷᱚᱡ, ᱛᱚᱵᱮ ᱱᱚᱰᱮ ᱟᱵᱚ ᱵᱚᱱ ᱧᱮᱞᱟ, ᱯᱟᱹᱦᱤᱞ ᱫᱚ ᱡᱟᱦᱟᱸᱭ ᱱᱩᱠᱩ ᱡᱟᱹᱞᱤᱭᱟᱹ ᱦᱟᱹᱠᱩ ᱠᱚ ᱥᱟᱵᱮᱫ ᱠᱚ ᱟᱨ ᱱᱩᱠᱩ ᱡᱟᱦᱟᱸᱭ ᱤᱥᱥᱚᱨᱟᱜ ᱠᱟᱛᱷᱟ ᱠᱚ ᱯᱨᱚᱪᱟᱨ ᱵᱟᱲᱟᱭᱮᱫ ᱡᱤᱥᱩ ᱨᱮᱱ ᱪᱮᱞᱟ ᱠᱚ, ᱛᱚᱵᱮ ᱱᱩᱠᱩ ᱱᱚᱣᱟ ᱡᱟᱹᱞᱤᱭᱟᱹ ᱯᱟᱹᱦᱤᱞ ᱵᱚᱱ ᱧᱮᱞ ᱠᱚᱣᱟ᱾ ᱵᱚᱞᱮ ᱡᱟᱹᱞᱤᱭᱟᱹ ᱫᱚᱵᱚᱱ ᱧᱮᱞ ᱠᱚᱣᱟ, ᱱᱩᱠᱩ ᱫᱚ ᱫᱟᱜ ᱨᱮ ᱰᱟᱦᱟᱨ ᱵᱟᱹᱱᱩᱜ ᱛᱟᱠᱚᱣᱟ᱾ ᱫᱤᱱᱟᱹᱢ ᱦᱤᱞᱳᱜ ᱱᱟᱣᱟ ᱱᱟᱣᱟ ᱰᱟᱦᱟᱨ, ᱫᱤᱱᱟᱹᱢ ᱦᱤᱞᱳᱜ ᱱᱟᱣᱟ ᱱᱟᱣᱟ ᱰᱟᱦᱟᱨ᱾ ᱪᱮᱫᱟᱜ? ᱵᱚᱞᱮ ᱱᱩᱠᱩ ᱫᱚ ᱦᱟᱹᱠᱩ ᱠᱚ ᱯᱟᱸᱡᱟ ᱠᱚᱣᱟ, ᱚᱠᱟᱨᱮ ᱦᱟᱹᱠᱩ ᱢᱮᱱᱟᱜ ᱠᱚᱣᱟ ᱚᱱᱛᱮ ᱜᱮ ᱟᱠᱚᱣᱟᱜ ᱱᱟᱹᱣᱠᱟᱹ ᱠᱚ ᱤᱫᱤ ᱛᱟᱠᱚᱣᱟ᱾ ᱟᱨ ᱚᱱᱟ ᱞᱮᱠᱟᱛᱮ ᱟᱨᱦᱚᱸ ᱵᱚᱱ ᱧᱮᱞᱟ, ᱵᱚᱞᱮ ᱫᱟᱜ ᱡᱟᱹᱯᱩᱫ, ᱥᱤᱛᱩᱝ, ᱞᱚᱞᱚ, ᱚᱸᱰᱮ ᱠᱚ ᱠᱟᱹᱢᱤ ᱠᱟᱱᱟ᱾ ᱟᱨ ᱚᱱᱟ ᱤᱭᱟᱹᱛᱮ ᱵᱚᱞᱮ ᱱᱚᱜᱼᱚᱭ ᱡᱮ ᱤᱥᱥᱚᱨ ᱪᱮᱛᱟᱱ ᱨᱮ ᱯᱟᱹᱛᱭᱟᱹᱣ ᱵᱟᱝ ᱛᱟᱦᱮᱱ ᱠᱷᱟᱡ, ᱛᱚᱵᱮ ᱱᱚᱣᱟ ᱠᱚ ᱠᱟᱹᱢᱤ ᱡᱟᱹᱞᱤᱭᱟᱹ ᱵᱟᱠᱚ ᱫᱟᱲᱮᱜᱼᱟ᱾ ᱟᱫᱚ ᱚᱱᱟ ᱞᱮᱠᱟᱛᱮ ᱛᱮᱦᱮᱧ ᱵᱚᱱ ᱧᱮᱞ ᱮᱫᱟ ᱡᱮ ᱵᱷᱟᱹᱜᱤ ᱠᱟᱛᱷᱟ ᱟᱸᱡᱚᱢ ᱞᱟᱹᱜᱤᱫ, ᱡᱤᱥᱩᱣᱟᱜ ᱢᱚᱪᱟ ᱠᱷᱚᱡ ᱵᱷᱟᱹᱜᱤ ᱠᱟᱛᱷᱟ ᱟᱸᱡᱚᱢ ᱞᱟᱹᱜᱤᱫ ᱟᱭᱢᱟ ᱦᱚᱲ ᱠᱚ ᱠᱚᱭᱚᱜ ᱟᱠᱟᱫᱟ, ᱵᱚᱞᱮ ᱛᱟᱺᱜᱤ ᱛᱟᱲᱟᱜ ᱨᱮ ᱢᱮᱱᱟᱜ ᱠᱚᱣᱟ ᱡᱤᱥᱩ ᱪᱮᱫ ᱮ ᱞᱟᱹᱭ ᱮᱫᱟ᱾ ᱟᱨ ᱱᱚᱣᱟ ᱟᱸᱡᱚᱢ ᱪᱟᱵᱟ ᱠᱟᱛᱮ ᱡᱤᱥᱩ ᱫᱚ ᱥᱟᱭᱢᱚᱱᱮ ᱢᱮᱛᱟᱫᱮᱭᱟ, ᱯᱟᱛᱨᱟᱥᱮ ᱢᱮᱛᱟᱫᱮᱭᱟ, "ᱫᱮᱞᱟ ᱛᱷᱚᱲᱟ ᱜᱟᱱ ᱵᱷᱤᱛᱨᱤ ᱧᱚᱜ ᱪᱟᱞᱟᱜ ᱢᱮ ᱟᱨ ᱚᱸᱰᱮ ᱫᱚ ᱦᱟᱹᱠᱩ ᱥᱟᱵ ᱞᱟᱹᱜᱤᱫ ᱟᱢᱟᱜ ᱡᱟᱞ ᱪᱟᱯᱟᱫ ᱢᱮ᱾" ᱟᱫᱚ ᱯᱟᱛᱨᱟᱥᱮ ᱢᱮᱱᱫᱟ, "ᱜᱩᱨᱩ, ᱱᱚᱜᱼᱚᱭ ᱵᱚᱞᱮ ᱥᱟᱨᱟ ᱧᱤᱫᱟᱹ ᱟᱞᱮ ᱫᱚᱞᱮ ᱠᱟᱹᱢᱤ ᱠᱮᱫᱟ, ᱢᱤᱫᱴᱮᱡ ᱦᱚᱸ ᱵᱟᱞᱮ ᱥᱟᱵ ᱞᱮᱫ ᱠᱚᱣᱟ, ᱢᱮᱱᱠᱷᱟᱱ ᱟᱢᱮᱢ ᱢᱮᱱᱮᱫ ᱠᱷᱟᱱ ᱛᱚᱵᱮ ᱟᱞᱮ ᱫᱚ ᱡᱟᱞ ᱞᱮ ᱪᱟᱯᱟᱫᱟ᱾" ᱟᱫᱚ ᱥᱟᱹᱨᱤᱜᱮ ᱡᱟᱞ ᱠᱚ ᱪᱟᱯᱟᱫ ᱠᱮᱫᱟ ᱟᱨ ᱟᱭᱢᱟ ᱦᱟᱹᱠᱩ ᱠᱚ ᱧᱟᱢ ᱠᱮᱫ ᱠᱚᱣᱟ᱾ ᱟᱨ ᱚᱱᱠᱟᱛᱮ ᱟᱠᱚᱣᱟᱜ ᱱᱚᱣᱟ ᱵᱟᱨᱭᱟ ᱱᱟᱹᱣᱠᱟᱹ ᱵᱚᱞᱮ ᱰᱩᱵᱩᱡᱚᱜ ᱠᱟᱱᱟ, ᱫᱟᱜ ᱨᱮ ᱰᱩᱵᱩᱡᱚᱜ ᱠᱟᱱᱟ᱾ ᱟᱫᱚ ᱱᱚᱣᱟ ᱧᱮᱞ ᱠᱟᱛᱮ ᱯᱟᱛᱨᱟᱥ ᱫᱚ ᱡᱤᱥᱩᱭ ᱢᱮᱛᱟᱫᱮᱭᱟ, "ᱮ ᱜᱩᱨᱩ, ᱤᱧ ᱫᱚ ᱠᱟᱹᱭᱟᱱ ᱦᱚᱲ ᱠᱟᱹᱱᱟᱹᱧ, ᱤᱧ ᱠᱷᱚᱡ ᱢᱮᱫ ᱚᱪᱚᱜ ᱢᱮ᱾ ᱟᱨ ᱡᱤᱥᱩᱭ ᱢᱮᱱᱫᱟ, "ᱟᱞᱚᱢ ᱵᱚᱛᱚᱨᱚᱜᱼᱟ, ᱟᱢ ᱫᱚ ᱧᱤᱛ ᱠᱷᱚᱡ ᱦᱚᱲᱮᱢ ᱥᱟᱵ ᱠᱚᱣᱟ᱾" ᱛᱚᱵᱮ ᱱᱚᱰᱮ ᱵᱚᱱ ᱧᱮᱞ ᱫᱟ, ᱡᱤᱥᱩ ᱪᱮᱛᱟᱱ ᱨᱮ ᱟᱢᱟᱜ ᱯᱟᱹᱛᱭᱟᱹᱣ ᱛᱟᱦᱮᱱ ᱛᱟᱢ ᱠᱷᱟᱡ, ᱛᱚᱵᱮ ᱥᱟᱱᱟᱢᱟᱜ ᱠᱟᱹᱢᱤᱢ ᱯᱩᱨᱟᱹᱣᱟ᱾ ᱟᱨ ᱚᱱᱟ ᱞᱮᱠᱟᱛᱮ ᱛᱮᱦᱮᱧ ᱯᱟᱛᱨᱟᱥ ᱵᱚᱱ ᱧᱮᱞᱮ ᱠᱟᱱᱟ, ᱩᱱᱤ ᱟᱡᱛᱮᱭ ᱞᱮᱠᱷᱟᱜ ᱠᱟᱱᱟ, "ᱤᱧ ᱫᱚᱧ ᱠᱟᱹᱭᱟᱱ ᱦᱚᱲ ᱠᱟᱱᱟ᱾" ᱟᱫᱚ ᱚᱱᱟᱛᱮ ᱟᱵᱚ ᱦᱚᱸᱵᱚᱱ ᱧᱮᱞᱟ, ᱚᱠᱟ ᱡᱚᱠᱷᱮᱡ ᱟᱵᱚ ᱵᱚᱱ ᱠᱟᱹᱭᱟᱱ ᱦᱚᱲ ᱠᱟᱱ ᱠᱷᱟᱹᱛᱤᱨ ᱛᱮ ᱢᱚᱡᱽ ᱢᱚᱡᱽ ᱤᱥᱚᱨᱟᱜ ᱠᱟᱹᱢᱤ ᱟᱢ ᱫᱚ ᱵᱟᱢ ᱯᱩᱨᱟᱹᱣ ᱫᱟᱲᱮᱜ ᱠᱟᱱᱟ᱾ ᱪᱮᱫᱟᱜ? ᱮᱱᱛᱮ ᱟᱢ ᱫᱚ ᱥᱟᱯᱟ ᱦᱚᱲ ᱫᱚᱢ ᱵᱟᱝ ᱠᱟᱱᱟ, ᱥᱚᱱᱚᱛ ᱦᱚᱲ ᱫᱚᱢ ᱵᱟᱝ ᱠᱟᱱᱟ᱾ ᱢᱮᱱᱠᱷᱟᱱ ᱡᱤᱥᱩ ᱟᱢ ᱥᱚᱸᱜᱮ ᱛᱟᱦᱮᱱ ᱠᱷᱟᱡ, ᱤᱥᱚᱨ ᱵᱟᱵᱟᱣᱟᱜ ᱥᱟᱹᱦᱟᱹᱭ ᱟᱢ ᱥᱚᱸᱜᱮ ᱛᱟᱦᱮᱱ ᱠᱷᱟᱡ, ᱛᱚᱵᱮ ᱥᱟᱱᱟᱢᱟᱜ ᱮᱢ ᱯᱩᱨᱟᱹᱣᱟ᱾